ᱱᱟᱱᱦᱟ ᱦᱚᱴᱚᱜ ᱠᱩᱲᱤ ᱟᱨ ᱟᱢ ᱱᱟᱱᱦᱟ ᱰᱟᱸᱰᱟ ᱡᱩᱨᱤ ᱤᱭᱟᱹᱛᱮ ᱤᱧ ᱡᱟᱣᱜᱮ ᱡᱤᱭᱟᱹᱲ ᱟᱨ ᱠᱚᱲᱟ ᱞᱮᱠᱟᱧ ᱟᱴᱠᱟᱨᱟ᱾ ᱟᱪᱪᱷᱟ᱾ ᱛᱚ ᱡᱚᱦᱟᱨ ᱜᱟᱛᱮ ᱠᱚ, ᱛᱮᱦᱮᱧ ᱫᱚ ᱢᱤᱫᱴᱮᱡ ᱥᱟᱱᱛᱟᱞᱤ ᱯᱷᱤᱞᱢ ᱨᱮᱭᱟᱜ ᱴᱨᱮᱞᱟᱨ ᱵᱷᱤᱰᱤᱭᱳ ᱟᱹᱜᱩ ᱥᱚᱫᱚᱨ ᱦᱩᱭ ᱠᱟᱱᱟ᱾ ᱟᱨ ᱡᱟᱦᱟᱸ ᱫᱚ ᱱᱚᱜᱼᱚᱭ ᱮᱦᱚᱵ ᱨᱮ ᱠᱟᱹᱴᱤᱡ ᱢᱟᱪᱷᱟ ᱡᱷᱟᱞᱟᱠ ᱛᱮ ᱵᱚᱱ ᱧᱮᱞ ᱠᱮᱫ, ᱱᱚᱣᱟ ᱫᱚ ᱥᱟᱱᱛᱟᱞᱤ ᱯᱷᱤᱞᱢ ᱨᱮᱭᱟᱜ ᱴᱨᱮᱞᱟᱨ ᱜᱮ ᱛᱟᱦᱮᱸ ᱠᱟᱱᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱱᱚᱣᱟ ᱥᱟᱱᱛᱟᱞᱤ ᱯᱷᱤᱞᱢ ᱨᱮᱭᱟᱜ ᱧᱩᱛᱩᱢ ᱫᱚ ᱪᱮᱫ ᱠᱚ ᱫᱚᱦᱚ ᱠᱟᱫᱟ? ᱛᱚ ᱱᱚᱣᱟ ᱥᱟᱱᱛᱟᱞᱤ ᱯᱷᱤᱞᱢ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱩᱱᱛᱩ ᱜᱩᱛᱩᱭ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱱᱚᱣᱟ ᱧᱩᱛᱩᱢ ᱟᱸᱡᱚᱢ ᱛᱮᱜᱮ ᱟᱹᱰᱤ ᱦᱟᱦᱟᱲᱟ ᱞᱮᱠᱟ ᱟᱹᱭᱠᱟᱹᱜ ᱠᱟᱱᱟ, ᱥᱮ ᱟᱹᱰᱤ ᱢᱚᱡᱽ ᱟᱹᱭᱠᱟᱹᱜ ᱠᱟᱱᱟ᱾ ᱛᱚ ᱜᱟᱛᱮ ᱠᱚ, ᱱᱚᱣᱟ ᱨᱮ ᱵᱟᱰᱟᱭ ᱧᱟᱢᱚᱜ ᱠᱟᱱᱟ, ᱥᱮ ᱱᱚᱣᱟ ᱨᱮ ᱵᱟᱰᱟᱭ ᱧᱟᱢᱚᱜ ᱞᱮᱠᱟᱛᱮ ᱚᱠᱚᱭ ᱠᱚ ᱢᱚᱡᱽ ᱢᱚᱡᱽ ᱦᱤᱨᱳ ᱢᱮᱱᱟᱜ ᱠᱚᱣᱟ, ᱥᱮ ᱚᱠᱚᱭ ᱠᱚ ᱱᱚᱣᱟ ᱨᱮᱠᱚ ᱠᱟᱹᱢᱤ ᱠᱟᱫᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱡᱟᱦᱟᱸ ᱫᱚ ᱱᱚᱜᱼᱚᱭ ᱮᱦᱚᱵ ᱨᱮᱵᱚᱱ ᱧᱮᱞ ᱠᱮᱫ ᱛᱷᱚᱲᱟ ᱜᱟᱱ ᱡᱷᱟᱞᱟᱠ ᱛᱮ, ᱱᱚᱣᱟ ᱨᱮᱵᱚᱱ ᱧᱮᱞ ᱧᱟᱢ ᱠᱮᱫ ᱠᱤᱱ ᱯᱚᱝᱠᱚᱡᱽ ᱫᱟ ᱟᱨ ᱥᱟᱶᱛᱮ ᱪᱟᱢᱯᱟ ᱢᱩᱨᱢᱩ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱯᱚᱝᱠᱚᱡᱽ ᱫᱟ ᱟᱨ ᱪᱟᱢᱯᱟ ᱢᱩᱨᱢᱩ ᱱᱚᱣᱟ ᱯᱷᱤᱞᱢ ᱨᱮᱠᱤᱱ ᱠᱟᱹᱢᱤ ᱠᱟᱫᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱪᱟᱢᱯᱟ ᱢᱩᱨᱢᱩ ᱟᱨ ᱯᱚᱝᱠᱚᱡᱽ ᱫᱟ, ᱱᱩᱠᱤᱱ ᱫᱚ ᱱᱚᱣᱟ ᱯᱷᱤᱞᱢ ᱤᱱᱰᱟᱥᱴᱨᱤ ᱨᱮ ᱥᱮ ᱱᱚᱣᱟ ᱵᱷᱤᱰᱤᱭᱳ ᱠᱚ ᱤᱱᱰᱟᱥᱴᱨᱤ ᱨᱮ ᱟᱹᱰᱤ ᱡᱟᱹᱥᱛᱤ ᱢᱚᱱᱮ ᱠᱤᱱ ᱞᱟᱜᱟᱣᱮᱫ ᱠᱟᱱᱟ, ᱥᱮ ᱟᱭᱢᱟ ᱫᱤᱱ ᱠᱷᱚᱱ ᱠᱤᱱ ᱠᱟᱹᱢᱤᱭᱮᱫ ᱠᱟᱱᱟ᱾ ᱚᱱᱟ ᱤᱭᱟᱹᱛᱮ ᱩᱢᱤᱫ ᱟᱨ ᱵᱷᱚᱨᱚᱥᱟ ᱛᱟᱦᱮᱱ ᱠᱟᱱᱟ, ᱡᱟᱦᱟᱸ ᱫᱚ ᱱᱚᱣᱟ ᱥᱩᱱᱛᱩ ᱜᱩᱛᱩᱭ ᱯᱷᱤᱞᱢ ᱵᱮᱱᱟᱣ ᱟᱠᱟᱱ ᱥᱟᱶᱛᱮ ᱱᱩᱠᱤᱱ ᱥᱩᱢᱩᱝ ᱫᱚ ᱵᱟᱝ, ᱟᱨᱦᱚᱸ ᱚᱱᱠᱟ ᱜᱮ ᱢᱚᱡᱽ ᱢᱚᱡᱽ ᱠᱟᱞᱟᱠᱟᱨ, ᱢᱚᱡᱽ ᱢᱚᱡᱽ ᱜᱟᱹᱠᱷᱩᱲ ᱠᱟᱞᱟᱠᱟᱨ ᱢᱮᱱᱟᱜ ᱠᱚᱣᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱪᱟᱢᱯᱟ ᱢᱩᱨᱢᱩ ᱦᱩᱭᱩᱜ ᱠᱟᱱ, ᱱᱩᱭᱟᱜ ᱯᱷᱤᱞᱢ ᱵᱚᱱ ᱧᱮᱞ ᱵᱟᱲᱟ ᱟᱠᱟᱫ ᱜᱮ, ᱟᱹᱰᱤ ᱢᱚᱡᱽ ᱢᱚᱡᱽ ᱦᱤᱡᱩᱜ ᱠᱟᱱ ᱛᱟᱭ ᱛᱟᱦᱮᱸᱫ, ᱟᱨ ᱵᱷᱤᱰᱤᱭᱳ ᱠᱚᱦᱚᱸ ᱟᱹᱰᱤ ᱢᱚᱡᱽ ᱢᱚᱡᱽ ᱦᱤᱡᱩᱜ ᱠᱟᱱ ᱛᱟᱭᱟ᱾ ᱟᱨ ᱥᱟᱶᱛᱮ ᱞᱟᱹᱭ ᱟᱱᱟᱜ ᱠᱟᱛᱷᱟ ᱢᱟ ᱱᱚᱣᱟ ᱜᱮ, ᱡᱟᱦᱟᱸ ᱫᱚ ᱟᱵᱚᱨᱮᱱ ᱯᱚᱝᱠᱚᱡᱽ ᱢᱩᱨᱢᱩ ᱫᱟ, ᱱᱩᱭ ᱦᱚᱸ ᱟᱹᱰᱤ ᱢᱚᱡᱽ ᱢᱚᱡᱽ ᱯᱷᱤᱞᱢ ᱵᱮᱱᱟᱣ ᱞᱟᱹᱜᱤᱫ ᱠᱳᱥᱤᱥ ᱟᱨ ᱵᱮᱱᱟᱣ ᱫᱟᱭ᱾ ᱥᱟᱶᱛᱮ ᱵᱷᱤᱰᱤᱭᱳ ᱢᱟᱵᱚᱱ ᱧᱮᱞ ᱠᱟᱫ ᱛᱟᱭ ᱜᱮ, ᱛᱤᱱᱟᱹᱜ ᱢᱚᱡᱽ ᱢᱚᱡᱽ ᱵᱷᱤᱰᱤᱭᱳ ᱦᱤᱡᱩᱜ ᱠᱟᱱ ᱛᱟᱭᱟ᱾ ᱢᱮᱛᱟᱜ ᱢᱮ, ᱩᱱᱤᱭᱟᱜ ᱵᱷᱤᱰᱤᱭᱳ ᱟᱹᱰᱤ ᱡᱟᱹᱥᱛᱤ ᱜᱮ ᱴᱨᱮᱱᱰᱤᱝ ᱨᱮ ᱪᱟᱞᱟᱜ ᱟᱨ ᱟᱹᱰᱤ ᱡᱟᱹᱥᱛᱤ ᱵᱷᱟᱭᱨᱟᱞ ᱨᱮ ᱪᱟᱞᱟᱜ᱾ ᱛᱚ ᱜᱟᱛᱮ ᱠᱚ, ᱚᱱᱠᱟ ᱜᱮ ᱟᱨᱦᱚᱸ ᱢᱚᱡᱽ ᱢᱚᱡᱽ ᱠᱟᱞᱟᱠᱟᱨ ᱢᱮᱱᱟᱜ ᱠᱚ, ᱡᱟᱦᱟᱸ ᱫᱚᱵᱚᱱ ᱵᱟᱲᱟᱭ ᱠᱟᱫ ᱛᱟᱦᱮᱱ ᱱᱚᱣᱟ ᱫᱩᱱᱤᱭᱟᱹ ᱨᱮ ᱯᱟᱥᱮᱡ ᱚᱱᱠᱟᱱᱟᱜ ᱵᱷᱤᱰᱤᱭᱳ ᱵᱟᱝ ᱵᱮᱱᱟᱣ ᱠᱟᱱ ᱛᱟᱦᱮᱸᱫ, ᱡᱟᱦᱟᱸ ᱫᱚ ᱥᱮᱨᱮᱧ ᱵᱚᱱ ᱟᱸᱡᱚᱢ ᱞᱮᱫ, ᱠᱟᱹᱴᱤᱡ ᱠᱟᱹᱴᱤᱡ ᱠᱟᱛᱷᱟ ᱛᱮ ᱚᱞ ᱟᱠᱟᱱ ᱛᱟᱦᱮᱸᱫ, ᱡᱟᱦᱟᱸ ᱫᱚ ᱠᱤᱭᱟᱹ ᱰᱟᱹᱰᱤ ᱥᱮᱨᱮᱧ᱾ ᱱᱚᱣᱟ ᱥᱮᱨᱮᱧ ᱟᱹᱰᱤ ᱟᱭᱢᱟ ᱫᱤᱱ ᱞᱟᱦᱟ ᱨᱮ ᱵᱮᱱᱟᱣ ᱞᱮᱱᱟ, ᱟᱨ ᱩᱱᱤ ᱦᱤᱨᱳ ᱜᱮ, ᱡᱟᱦᱟᱸ ᱫᱚ ᱟᱹᱰᱤ ᱴᱚᱯᱚᱨ ᱴᱚᱯᱚᱨ ᱵᱷᱤᱰᱤᱭᱳ ᱦᱤᱡᱩᱜ ᱠᱟᱱ ᱛᱟᱭ ᱛᱟᱦᱮᱸᱫ, ᱩᱱᱤ ᱠᱤᱭᱟᱹ ᱰᱟᱹᱰᱤ ᱨᱮᱱ ᱦᱤᱨᱳ ᱜᱮᱵᱚᱱ ᱧᱮᱞ ᱧᱟᱢᱮ ᱠᱟᱱᱟ ᱱᱚᱣᱟ ᱨᱮ᱾ ᱛᱚ ᱜᱟᱛᱮ ᱠᱚ, ᱥᱮᱨᱮᱧ ᱥᱤᱝᱜᱟᱨ ᱨᱮᱦᱚᱸ ᱟᱹᱰᱤ ᱢᱚᱡᱽ ᱢᱚᱡᱽ ᱜᱮ ᱢᱮᱱᱟᱜ ᱠᱚᱣᱟ, ᱡᱟᱦᱟᱸ ᱫᱚ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ ᱥᱮᱨᱮᱧ ᱦᱚᱸ᱾ ᱟᱨ ᱚᱱᱟ ᱥᱮᱨᱮᱧ ᱡᱟᱦᱟᱸᱭ ᱥᱮᱨᱮᱧ ᱟᱠᱟᱫ ᱥᱮ ᱨᱟᱹᱲᱮ ᱮᱢ ᱟᱠᱟᱫ, ᱩᱱᱤ ᱫᱚ ᱥᱴᱤᱯᱷᱟᱱ ᱴᱩᱰᱩ, ᱡᱟᱦᱟᱸ ᱫᱚᱵᱚᱱ ᱵᱟᱲᱟᱭ ᱠᱟᱫᱮ ᱱᱚᱣᱟ ᱥᱮᱨᱮᱧ ᱛᱮ ᱱᱚᱣᱟ ᱫᱩᱱᱤᱭᱟᱹ ᱫᱚᱭ ᱯᱮᱨᱮᱡ ᱪᱟᱵᱟᱣ ᱠᱟᱫᱟ᱾ ᱛᱚ ᱜᱟᱛᱮ ᱠᱚ, ᱥᱴᱤᱯᱷᱟᱱᱟᱜ ᱥᱮᱨᱮᱧ ᱢᱟ ᱟᱞᱚᱢ ᱢᱮᱛᱟᱜᱼᱟ, ᱨᱮᱭᱟᱲ ᱠᱟᱸᱰᱟ ᱫᱟᱜ ᱞᱮᱠᱟ ᱟᱹᱰᱤ ᱞᱤᱴᱷᱩᱨ ᱜᱮ ᱥᱟᱰᱮ ᱛᱟᱭᱟ᱾ ᱟᱨ ᱚᱱᱟᱛᱮ ᱱᱚᱣᱟ ᱥᱩᱱᱛᱩ ᱜᱩᱛᱩᱡ ᱯᱷᱤᱞᱢ ᱨᱮᱦᱚᱸ ᱩᱱᱤ ᱥᱮᱨᱮᱧ ᱟᱠᱟᱫ ᱠᱷᱟᱡ ᱟᱹᱰᱤ ᱢᱚᱡᱽ ᱜᱮ ᱱᱚᱣᱟ ᱥᱟᱱᱛᱟᱞᱤ ᱯᱷᱤᱞᱢ ᱦᱚᱸ ᱵᱮᱱᱟᱣ ᱠᱟᱱᱟ᱾ ᱛᱚ ᱜᱟᱛᱮ ᱠᱚ, ᱱᱤᱛᱚᱜ ᱫᱚ ᱵᱟᱲᱟᱭ ᱠᱟᱱᱟ, ᱫᱮᱞᱟ ᱚᱱᱟ ᱠᱟᱹᱴᱤᱡ ᱢᱟᱪᱷᱟ ᱚᱱᱟ ᱨᱮᱭᱟᱜ ᱟᱨᱦᱚᱸ ᱢᱤᱫᱴᱮᱡ ᱡᱷᱟᱞᱟᱠ ᱵᱚᱱ ᱧᱮᱞ ᱠᱟᱜ ᱞᱮᱜᱮ, ᱟᱨ ᱤᱥᱠᱮ ᱵᱟᱫ ᱵᱚᱱ ᱠᱟᱛᱷᱟᱭᱮᱫ ᱠᱟᱱᱟ᱾ ᱰᱮᱞᱤ ᱦᱟᱹᱴᱭᱟᱹ ᱛᱮ ᱤᱫᱤ ᱟᱹᱜᱩᱭᱮᱢ, ᱢᱮᱱᱠᱷᱟᱱ ᱞᱟᱦᱟ ᱨᱮᱫᱚ ᱟᱞᱚᱢ ᱫᱮᱡᱮᱭᱟ᱾ ᱢᱮᱱᱟᱠᱚ, ᱵᱟᱵᱟ ᱦᱚᱲ ᱨᱟᱹᱥᱠᱟᱹ ᱛᱟᱦᱮᱱ ᱞᱟᱹᱜᱤᱫ ᱛᱷᱚᱲᱟ ᱠᱟᱲᱟ ᱦᱩᱭᱩᱜ ᱜᱮ ᱵᱷᱟᱜᱮᱭᱟ, ᱟᱨ ᱟᱭᱳ ᱦᱚᱲ ᱨᱟᱹᱥᱠᱟᱹ ᱛᱟᱦᱮᱱ ᱞᱟᱹᱜᱤᱫ ᱛᱷᱚᱲᱟ ᱯᱟᱹᱦᱨᱤ ᱛᱟᱦᱮᱱ ᱞᱟᱹᱜᱤᱫ ᱵᱷᱟᱹᱞᱟᱹᱭ᱾ ᱛᱚ ᱜᱟᱛᱮ ᱠᱚ, ᱱᱚᱜᱼᱚᱭ ᱢᱤᱫ ᱡᱷᱟᱞᱟᱠ ᱴᱨᱮᱞᱟᱨ ᱵᱷᱤᱰᱤᱭᱳ ᱵᱚᱱ ᱧᱮᱞ ᱠᱮᱫ ᱛᱟᱠᱚ ᱥᱩᱱᱛᱩ ᱜᱩᱛᱩᱡ ᱨᱮᱭᱟᱜ᱾ ᱛᱚ ᱥᱩᱱᱛᱩ ᱜᱩᱛᱩᱡ ᱯᱷᱤᱞᱢ ᱟᱹᱰᱤ ᱢᱚᱡᱽ ᱜᱮ ᱵᱮᱱᱟᱣ ᱠᱟᱱᱟ᱾ ᱥᱟᱶᱛᱮ ᱜᱟᱛᱮ ᱠᱚ, 6/12/2026 ᱨᱮ ᱱᱚᱣᱟ ᱫᱩᱢᱠᱟ ᱨᱮᱭᱟᱜ ᱦᱚᱞ ᱨᱮ ᱨᱤᱞᱤᱡᱚᱜ ᱨᱮᱭᱟᱜ ᱢᱮᱱᱟᱜᱼᱟ᱾ ᱛᱚ ᱥᱟᱱᱟᱢ ᱜᱟᱛᱮ ᱠᱚᱴᱷᱮᱱ ᱱᱮᱦᱚᱨ ᱡᱚᱦᱟᱨ ᱛᱟᱦᱮᱱ ᱠᱟᱱᱟ, ᱱᱚᱣᱟ ᱥᱩᱱᱛᱩ ᱜᱩᱛᱩᱡ ᱯᱷᱤᱞᱢ ᱧᱮᱞ ᱵᱚᱱ ᱪᱟᱞᱟᱜ ᱢᱟ᱾ ᱛᱚ ᱜᱟᱛᱮ ᱠᱚ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱴᱷᱮᱱ ᱱᱚᱣᱟ ᱵᱷᱤᱰᱤᱭᱳ ᱥᱮᱴᱮᱨᱚᱜ ᱢᱟ ᱟᱨ ᱠᱚ ᱵᱟᱰᱟᱭ ᱫᱟᱲᱮᱭᱟᱜ ᱢᱟ ᱟᱨ ᱠᱚ ᱧᱮᱞ ᱫᱟᱲᱮᱭᱟᱜ ᱢᱟ, ᱡᱟᱦᱟᱸ ᱫᱚ ᱥᱩᱱᱛᱩ ᱜᱩᱛᱩᱡ ᱯᱷᱤᱞᱢ ᱠᱚ ᱟᱹᱜᱩᱭᱮᱫ ᱛᱟᱵᱚᱱ ᱟᱵᱚᱨᱮᱱ ᱢᱚᱡᱽ ᱢᱚᱡᱽ ᱦᱤᱨᱳ, ᱢᱚᱡᱽ ᱢᱚᱡᱽ ᱠᱟᱞᱟᱠᱟᱨ ᱠᱚ᱾ ᱛᱚ ᱱᱚᱣᱟ ᱟᱯᱰᱮᱴ ᱡᱚᱛᱚ ᱦᱚᱲ ᱴᱷᱮᱱ ᱥᱮᱴᱮᱨᱚᱜ ᱢᱟ, ᱱᱚᱣᱟ ᱜᱤᱧ ᱢᱮᱱᱮᱫ ᱠᱟᱱᱟ᱾ ᱛᱚ ᱡᱩᱫᱤ ᱮᱠᱷᱟᱱ ᱱᱚᱣᱟ ᱵᱷᱤᱰᱤᱭᱳ ᱯᱮ ᱠᱩᱥᱤᱭᱟᱫᱟ, ᱢᱮᱱᱠᱷᱟᱱ ᱞᱟᱭᱤᱠ ᱛᱚᱨᱟᱭ ᱛᱟᱵᱚᱱ ᱯᱮ, ᱥᱮᱭᱟᱨ ᱯᱮ, ᱟᱨ ᱤᱧᱟᱹᱜ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱱᱚᱝᱠᱟ ᱜᱮ ᱟᱨᱦᱚᱸ ᱢᱚᱡᱽ ᱢᱚᱡᱽ ᱱᱳᱴᱤᱯᱷᱤᱠᱮᱥᱚᱱ ᱧᱟᱢ ᱞᱟᱹᱜᱤᱫ ᱛᱮ᱾ ᱛᱚ ᱡᱚᱛᱚ ᱠᱚ ᱤᱧ ᱥᱮᱫ ᱠᱷᱚᱱ ᱡᱚᱦᱟᱨ᱾